ᱪᱮᱫ ᱞᱮᱠᱟᱢ ᱟᱴᱠᱟᱨ ᱮᱫᱟ? ᱡᱚᱛᱚ ᱠᱚ ᱞᱟᱦᱟ, ᱡᱚᱛᱚ ᱫᱟᱫᱟ ᱵᱚᱭᱦᱟ ᱠᱚ ᱡᱚᱦᱟᱨ, ᱢᱟᱱᱚᱛ ᱡᱚᱦᱟᱨ᱾ ᱟᱨ ᱱᱚᱰᱮ ᱥᱚᱦᱚᱨ ᱥᱮᱴᱮᱨ ᱠᱟᱱ ᱡᱚᱛᱚ ᱠᱚ ᱟᱨ ᱢᱤᱫ ᱫᱚᱢ ᱡᱚᱦᱟᱨ᱾ ᱱᱤᱭᱟᱹ ᱯᱨᱟᱭᱤᱡᱽ ᱦᱟᱛᱟᱣ ᱠᱟᱛᱮ ᱫᱚ ᱟᱹᱰᱤ ᱠᱩᱥᱤᱧ ᱟᱴᱠᱟᱨ ᱮᱫᱟ ᱡᱮ ᱱᱤᱛᱚᱜ ᱛᱤᱱᱟᱹᱜ ᱦᱚᱲ ᱞᱮ, ᱛᱤᱱᱟᱹᱜ ᱴᱤᱢ ᱨᱮᱞᱮ ᱛᱟᱦᱮᱸ ᱠᱟᱱ, ᱡᱚᱛᱚ ᱦᱚᱲ ᱟᱯᱱᱟ ᱟᱯᱱᱟ 100% ᱠᱚ ᱮᱢ ᱠᱮᱫᱟ᱾ ᱚᱱᱟ ᱤᱭᱟᱹᱛᱮ ᱱᱤᱭᱟᱹ ᱴᱩᱨᱱᱟᱢᱮᱱᱴ ᱞᱮ ᱡᱤᱛᱟᱹᱣ ᱮᱱᱟ᱾ ᱟᱪᱪᱷᱟ, ᱱᱚᱰᱮ ᱟᱵᱚᱨᱮᱱ ᱚᱠᱟ ᱚᱫᱷᱭᱚᱠᱥ ᱢᱚᱦᱳᱫᱚᱭ ᱠᱟᱱᱟᱭ, ᱠᱟᱞᱚᱢ ᱟᱹᱰᱤ ᱞᱟᱹᱴᱩ ᱯᱨᱟᱭᱤᱡᱽ ᱮ ᱜᱷᱳᱥᱱᱟ ᱟᱠᱟᱫᱟ, ᱠᱟᱞᱚᱢ 50,000 ᱨᱮᱭᱟᱜ ᱜᱷᱳᱥᱱᱟ ᱟᱠᱟᱱᱟ᱾ ᱟᱪᱪᱷᱟ, ᱟᱯᱮᱭᱟᱜ ᱪᱮᱫ ᱞᱮᱠᱟᱱ ᱥᱟᱡᱟᱣ ᱥᱟᱯᱲᱟᱣ ᱛᱟᱦᱮᱱ ᱛᱟᱯᱮᱭᱟ ᱠᱟᱞᱚᱢ ᱞᱟᱹᱜᱤᱫ? ᱥᱟᱡᱟᱣ ᱥᱟᱯᱲᱟᱣ ᱫᱚ ᱤᱱᱠᱟ ᱜᱮ ᱵᱚᱞᱮ, ᱡᱟᱦᱟᱱᱟᱜ ᱫᱚ ᱪᱮᱫ ᱦᱚᱸ ᱵᱟᱝ, ᱯᱨᱮᱠᱴᱤᱥ ᱨᱮᱜᱮ ᱡᱚᱛᱚ ᱡᱤᱱᱤᱥ ᱠᱟᱱᱟ᱾ ᱟᱫᱚ ᱤᱱᱠᱟ ᱜᱮ ᱯᱨᱮᱠᱴᱤᱥ ᱞᱮ ᱫᱚᱦᱚᱭᱟ᱾ ᱱᱤᱭᱟᱹ ᱫᱚᱢ ᱪᱮᱫ ᱞᱮᱠᱟ ᱞᱮ ᱡᱤᱛᱟᱹᱣ ᱠᱟᱱᱟ, ᱫᱟᱨᱟᱭ ᱫᱚᱢ ᱦᱤᱡᱩᱜ ᱠᱟᱱ ᱥᱩᱠᱮ ᱦᱚᱸ ᱚᱱᱠᱟ ᱜᱮᱞᱮ ᱡᱤᱛᱟᱹᱜᱼᱟ᱾ ᱟᱪᱪᱷᱟ, ᱟᱪᱪᱷᱟ᱾ चलिए, ᱡᱤᱛᱟᱹᱣ ᱨᱮᱭᱟᱜ ᱡᱳᱨᱫᱟᱨ ᱛᱟᱞᱤ ᱦᱳᱱᱟ ᱪᱟᱦᱤᱭᱮ᱾ ᱴᱤᱢ ᱨᱮᱱ ᱠᱮᱯᱴᱮᱱ ᱱᱚᱰᱮ ᱟᱱᱚᱱᱫ ᱦᱮᱢᱵᱨᱚᱢ ᱟᱹᱰᱤ ᱵᱟᱲᱤᱭᱟ ᱠᱟᱯᱛᱟᱱᱤ ᱠᱮᱫᱟ, ᱟᱨ ᱤᱧ ᱨᱮᱱ ᱟᱱᱚᱱᱫ ᱡᱤᱧ ᱱᱟᱥᱮᱭᱟᱜ ᱤᱧ ᱮᱢᱟᱣᱟᱭᱟ᱾ ᱢᱟ, ᱟᱢᱟᱜ ᱠᱟᱛᱷᱟ ᱟᱢ ᱦᱟᱛᱟᱣ ᱫᱚᱦᱚᱭ ᱢᱮ᱾ ᱟᱭᱢᱟ ᱥᱟᱨᱦᱟᱣ᱾ ᱟᱢ ᱴᱷᱮᱱ ᱱᱤᱭᱟᱹ ᱜᱮ ᱠᱩᱠᱞᱤ, ᱟᱢ ᱯᱨᱚᱛᱮᱠ ᱥᱟᱞ ᱱᱚᱰᱮ ᱯᱟᱨᱴᱤᱥᱤᱯᱮᱴ ᱠᱟᱱ ᱜᱮᱭᱟ, ᱢᱮᱱᱠᱷᱟᱱ ᱴᱤᱢ ᱪᱤᱠᱟᱛᱮᱢ ᱪᱮᱧᱡᱽ ᱮᱫᱟ? ᱵᱟᱨ ᱵᱟᱨ ᱟᱞᱟᱜᱽ ᱟᱞᱟᱜᱽ ᱴᱤᱢ ᱠᱟᱱᱟ ᱵᱚᱱ᱾ ᱱᱚᱣᱟ ᱢᱤᱫ ᱵᱟᱨ ᱠᱟᱛᱷᱟ᱾ Secret, secret, secret. ᱱᱤᱭᱟᱹ ᱜᱮ ᱟᱞᱮᱭᱟᱜ ᱴᱤᱢ ᱫᱚ᱾ ᱡᱟᱦᱟᱸ ᱨᱮᱜᱮ ᱞᱮ ᱪᱟᱞᱟᱜ ᱠᱟᱱᱟ, ᱱᱤᱭᱟᱹ ᱴᱤᱢ ᱛᱮᱜᱮ ᱞᱮ ᱜᱟᱛᱮᱜ ᱠᱟᱱᱟ᱾ ᱟᱫᱚ ᱞᱟᱦᱟ ᱛᱮᱫᱚ ᱵᱚᱞᱮ ᱱᱟᱣᱟ ᱱᱟᱣᱟ ᱜᱮᱞᱮ ᱛᱟᱦᱮᱸ ᱠᱟᱱᱛᱮ ᱵᱚᱞᱮ ᱵᱟᱝ ᱵᱟᱰᱟᱭ ᱤᱭᱟᱹᱛᱮ, ᱚᱱᱟ ᱤᱭᱟᱹᱛᱮ ᱵᱟᱫᱽ ᱨᱮ ᱵᱟᱰᱟᱭ ᱠᱟᱛᱮ ᱵᱚᱞᱮ ᱫᱟᱨᱟᱭ ᱫᱚᱢ ᱠᱚᱫᱚ ᱟᱯᱱᱟᱨᱟᱜ ᱴᱤᱢ ᱛᱮᱞᱮ ᱦᱮᱡ ᱮᱱᱟ᱾ ᱤᱱᱟᱹᱜᱮ ᱵᱚᱞᱮ᱾ ᱟᱭᱢᱟ ᱥᱟᱨᱦᱟᱣ᱾ ᱟᱨ ᱫᱚᱥᱟᱨ ᱠᱩᱠᱞᱤ ᱫᱚ ᱱᱚᱣᱟ ᱠᱟᱱᱟ, ᱟᱢ ᱛᱤᱱᱟᱹᱜ ᱞᱟᱹᱴᱩ ᱞᱟᱹᱴᱩ ᱢᱮᱪ ᱮᱢ ᱜᱟᱛᱮ ᱠᱟᱫᱟ? ᱪᱮᱫᱟᱜ ᱥᱮ ᱱᱚᱰᱮ ᱞᱟᱹᱜᱤᱫ ᱧᱮᱞ ᱠᱮᱫ ᱢᱟ ᱜᱟᱛᱮ ᱟᱹᱰᱤ ᱜᱮ ᱵᱟᱹᱲᱦᱤᱭᱟ, ᱡᱚᱛᱚ ᱦᱚᱲᱮᱢ ᱠᱩᱥᱤ ᱦᱚᱪᱚ ᱠᱮᱫ ᱛᱟᱞᱮᱭᱟ᱾ ᱚᱱᱟ ᱞᱟᱹᱜᱤᱫ ᱛᱮ ᱢᱤᱫ ᱵᱟᱨ ᱠᱟᱛᱷᱟ, ᱟᱢ ᱛᱤᱱᱟᱹᱜ ᱢᱮᱪ ᱮᱢ ᱜᱟᱛᱮ ᱠᱟᱱᱟ, ᱡᱮᱞᱟ ᱥᱛᱚᱨ ᱨᱮ ᱢᱮᱪ ᱮᱢ ᱜᱟᱛᱮ ᱠᱟᱱᱟ ᱥᱮ ᱛᱤᱱᱟᱹᱜ ᱦᱟᱹᱵᱤᱡ ᱮᱢ ᱥᱮᱴᱮᱨ ᱠᱟᱱᱟ? ᱡᱮᱞᱟ ᱥᱛᱚᱨ ᱫᱚ ᱵᱟᱝ, ᱢᱮᱱᱠᱷᱟᱱ ᱛᱤᱱᱟᱹᱜ ᱴᱮᱱᱤᱥ ᱵᱚᱞ ᱣᱟᱞᱟ ᱠᱟᱱᱟ, ᱫᱩᱢᱠᱟ ᱡᱮᱞᱟ ᱥᱮ ᱜᱳᱰᱰᱟ ᱡᱮᱞᱟ ᱥᱮ ᱵᱟᱦᱨᱮ ᱦᱚᱸ ᱴᱮᱱᱤᱥ ᱵᱚᱞ ᱜᱤᱧ ᱜᱟᱛᱮ ᱵᱟᱲᱟᱣ ᱠᱟᱱᱟ᱾ ᱟᱨ ᱱᱤᱭᱟᱹ ᱨᱮᱜᱮ ST ᱣᱟᱜ ᱧᱩᱛᱩᱢ ᱤᱧ ᱞᱟᱦᱟᱭᱮᱫᱟ ᱵᱚᱞᱮ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱱᱩᱭ ᱫᱚ ᱠᱟᱱᱟᱭ ᱜᱟᱨᱩᱰᱤ ᱯᱚᱲᱟᱭᱦᱟᱴ ᱨᱮᱱ ᱴᱤᱢ ᱠᱮᱯᱴᱮᱱ᱾ ᱱᱩᱭ ᱫᱚᱭ ᱯᱟᱲᱟᱣᱱᱟ 30,001 ᱴᱟᱠᱟ᱾ ᱟᱭᱢᱟ ᱟᱭᱢᱟ ᱥᱟᱨᱦᱟᱣ᱾ ᱩᱨᱯ ᱦᱟᱲᱟᱢ᱾ ᱟᱨ ᱱᱚᱰᱮᱧ ᱥᱟᱨᱦᱟᱣᱮᱭᱟ ᱟᱵᱚᱨᱮᱱ ᱟᱢᱯᱟᱭᱟᱨ ᱢᱚᱦᱳᱫᱚᱭ, ᱱᱚᱰᱮ ᱢᱚᱦᱮᱥ ᱦᱮᱢᱵᱨᱚᱢ ᱥᱟᱶᱛᱮ ᱢᱩᱠᱮᱥ ᱡᱤ, ᱱᱚᱣᱟ ᱴᱩᱨᱱᱟᱢᱮᱱᱴ ᱨᱮ ᱟᱹᱰᱤ ᱠᱤᱱ ᱜᱚᱲᱚ ᱥᱚᱯᱚᱦᱚᱫ ᱠᱤᱱ ᱮᱢ ᱠᱮᱫᱟ᱾ ᱞᱟᱜᱟᱛᱟᱨ ᱯᱮ ᱯᱮ ᱫᱤᱱ ᱟᱹᱠᱤᱱᱟᱜ ᱭᱳᱜᱽᱫᱟᱱ ᱠᱤᱱ ᱮᱢ ᱠᱮᱫᱟ᱾ ᱚᱱᱟ ᱤᱭᱟᱹᱛᱮ ᱢᱚᱦᱮᱥ ᱦᱮᱢᱵᱨᱚᱢ ᱟᱭᱢᱟ ᱟᱭᱢᱟ ᱥᱟᱨᱦᱟᱣ ᱟᱨ ᱫᱩᱞᱟᱹᱲ᱾ ᱥᱟᱶᱛᱮ ᱚᱵᱷᱤᱥᱮᱠ ᱴᱩᱰᱩ, ᱱᱚᱣᱟ ᱴᱩᱨᱱᱟᱢᱮᱱᱴ ᱨᱮ ᱢᱤᱫᱴᱮᱱ ᱥᱚᱠᱨᱤᱭ ᱢᱮᱢᱵᱟᱨ ᱮ ᱛᱟᱦᱮᱸᱱᱟ᱾ ᱡᱟᱦᱟᱸ ᱠᱟᱹᱦᱤ ᱜᱮ ᱜᱷᱟᱴᱟᱜ ᱠᱟᱱ ᱛᱟᱦᱮᱱᱟ, ᱫᱟᱜ ᱜᱷᱟᱴᱟᱜ ᱠᱟᱱ ᱛᱟᱦᱮᱱᱟ, ᱥᱮ ᱡᱟᱦᱟᱸ ᱜᱮ ᱵᱟᱡᱟᱨ ᱞᱮ ᱪᱟᱞᱟᱣ ᱦᱚᱪᱚᱭᱮᱫᱮ ᱠᱟᱱ ᱛᱟᱦᱮᱱᱟ, ᱱᱩᱭᱮ ᱯᱩᱨᱟᱹᱣᱮᱫ ᱠᱟᱱ ᱛᱟᱦᱮᱱᱟ᱾ ᱚᱵᱷᱤᱥᱮᱠ ᱴᱩᱰᱩ ᱞᱟᱹᱜᱤᱫ ᱟᱭᱢᱟ ᱟᱭᱢᱟ ᱥᱟᱨᱦᱟᱣ ᱟᱨ ᱡᱳᱨᱫᱟᱨ ᱛᱟᱞᱤᱭᱟᱸ ᱦᱳᱱᱟ ᱪᱟᱦᱤᱭᱮ ᱚᱵᱷᱤᱥᱮᱠ ᱴᱩᱰᱩ ᱞᱟᱹᱜᱤᱫ᱾ ᱟᱨ ᱢᱩᱪᱟᱹᱫ ᱨᱮ ᱱᱚᱣᱟ ᱫᱷᱟᱱᱭᱚᱵᱟᱫ ᱜᱮᱭᱟᱯᱚᱱ ᱞᱟᱹᱜᱤᱫ ᱱᱮᱣᱛᱟᱭᱮᱭᱟ ᱢᱟᱱᱚᱛᱟᱱ ᱨᱟᱯᱷᱟᱮᱞ ᱢᱟᱨᱟᱱᱰᱤ, ᱢᱟ ᱵᱟᱨ ᱠᱟᱛᱷᱟ ᱫᱷᱟᱱᱭᱚᱵᱟᱫ ᱜᱮᱭᱟᱯᱚᱱ ᱞᱟᱹᱜᱤᱫ᱾ बहुत बहुत टूर्नामेंट सफल हुई ना। मैं यहाँ लतादेवघर पंचायत ने बहुत ही बड़ा योगदान दिया, माननीय मुखिया अमर कुमार यादव, जिसके चलते उन्होंने दो टर्म मुखिया का विजय हुआ है, तो उनके लिए, और उन्होंने बहुत ही दिल से, मन से, तन मन से, आर्थिक सब तरह से सहयोग मिला, उनके लिए बहुत बहुत धन्यवाद। आशा करता हूँ माननीय मुखिया जी से कि सतबंधा प्राथमिक विद्यालय से यहाँ तक का मिट्टी मोरम का रोड हो जाए और क्या बोलते हैं, चेंजिंग रूम और प्लस में एक चापाकल हो जाता है, हो सकता है आपके फंड में से तो और अच्छा रहेगा, उसके लिए आप रिक्वेस्ट और अर्जी रहेगा। चापाकल तो विधायक फंड से होता है, लेकिन चेंजिंग रूम आप लोग जगह दीजिए। यहाँ जैसे कि सरकारी जगह नहीं है तो किसी को दान पत्र देना होगा, तो मैं चेंजिंग रूम एक साल के अंदर बना दूंगा। ᱟᱭᱢᱟ ᱟᱭᱢᱟ ᱥᱟᱨᱦᱟᱣ᱾ ᱛᱚ ᱱᱚᱣᱟ 2023 ᱵᱚᱪᱷᱚᱨ ᱥᱟᱱᱛᱟᱞ ᱠᱨᱤᱠᱮᱴ ᱢᱟᱦᱟᱠᱩᱢᱵᱷ ᱚᱠᱟ ᱯᱮ ᱢᱟᱦᱟ ᱨᱮᱭᱟᱜ ᱠᱟᱨᱡᱚᱠᱨᱚᱢ ᱛᱟᱦᱮᱸ ᱠᱟᱱ, ᱠᱷᱮᱞᱳᱰ ᱦᱮᱯᱨᱟᱣ ᱛᱟᱦᱮᱸ ᱠᱟᱱ 28 ᱮᱯᱨᱤᱞ, 29 ᱮᱯᱨᱤᱞ ᱟᱨ 30 ᱮᱯᱨᱤᱞ, ᱛᱤᱱ ᱯᱷᱟᱭᱱᱟᱞ ᱫᱤᱱ᱾ ᱛᱚ ᱱᱚᱰᱮ ᱜᱮ ᱯᱨᱟᱭᱤᱡᱽ ᱵᱤᱛᱚᱨᱚᱱ ᱥᱟᱶ ᱛᱮᱜᱮ ᱱᱚᱣᱟ ᱠᱟᱨᱡᱚᱠᱨᱚᱢ ᱫᱚ ᱱᱚᱰᱮ ᱜᱮ ᱢᱩᱪᱟᱹᱫᱚᱜ ᱠᱟᱱ ᱛᱟᱵᱚᱱᱟ᱾ ᱡᱚᱛᱚ ᱥᱩᱨ ᱥᱟᱺᱜᱤᱧ ᱠᱷᱚᱱ ᱵᱚᱱ ᱦᱮᱡ ᱥᱮᱴᱮᱨ ᱞᱮᱱ ᱡᱚᱛᱚ ᱵᱚᱭᱦᱟ ᱢᱤᱥᱤ, ᱟᱞᱮ ᱟᱭᱢᱟ ᱟᱭᱢᱟ ᱥᱟᱨᱦᱟᱣ ᱟᱨ ᱫᱩᱞᱟᱹᱲ ᱞᱮ ᱪᱟᱞ ᱯᱮ ᱠᱟᱱᱟ᱾ ᱟᱯᱮ ᱟᱹᱰᱤ ᱢᱚᱡᱽ ᱱᱚᱰᱮ ᱯᱮ ᱜᱚᱲᱚᱭᱮᱱᱟ ᱫᱚᱨᱥᱚᱠ ᱨᱩᱯ ᱨᱮ, ᱟᱨ ᱱᱚᱰᱮᱱᱟᱜ ᱢᱮᱪ ᱵᱚᱱ ᱧᱮᱞ ᱥᱟᱸᱜᱮ ᱠᱮᱫᱟ, ᱱᱚᱣᱟ ᱴᱩᱨᱱᱟᱢᱮᱱᱴ ᱵᱚᱱ ᱧᱮᱞ ᱥᱟᱸᱜᱮ ᱠᱮᱫᱟ, ᱚᱱᱟ ᱤᱭᱟᱹᱛᱮ ᱟᱞᱮ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱫᱩᱞᱟᱹᱲ ᱱᱚᱰᱮ ᱞᱮ ᱪᱟᱞ ᱯᱮ ᱠᱟᱱᱟ᱾ ᱢᱟ ᱴᱷᱤᱠ ᱜᱮᱭᱟ, ᱡᱚᱛᱚ ᱠᱚ ᱡᱚᱦᱟᱨ᱾